ᱡᱚᱦᱟᱨ ᱜᱮ ᱜᱚᱢᱠᱮ, ᱱᱤᱭᱟᱹ ᱦᱟᱭ ᱠᱳᱨᱴ ᱨᱮᱯᱮ ᱥᱮᱴᱮᱨ ᱟᱠᱟᱱ ᱪᱮᱫ ᱵᱮᱯᱟᱨ ᱛᱮ, ᱢᱟ ᱞᱟᱹᱭ ᱢᱮ᱾ ᱛᱮᱦᱮᱧ ᱦᱟᱭ ᱠᱳᱨᱴ ᱞᱮ ᱥᱮᱴᱮᱨ ᱟᱠᱟᱱᱟ᱾ ᱟᱞᱮ ᱡᱟᱦᱟᱸ ᱫᱚ ᱩᱛᱛᱚᱨ ᱫᱤᱱᱟᱡᱽᱯᱩᱨ ᱪᱚᱯᱨᱟ ᱟᱢᱵᱟᱲᱤ ᱞᱚᱫᱷᱟᱵᱟᱲᱤ ᱟᱹᱛᱩ ᱨᱮ ᱡᱟᱦᱟᱸ ᱫᱚ 21 ᱛᱟᱹᱨᱤᱠᱷ ᱚᱱᱟ ᱴᱚᱞᱟ ᱨᱮᱱ ᱦᱚᱲ ᱪᱮᱛᱟᱱ ᱨᱮ ᱫᱩᱥᱠᱨᱤᱛᱤ ᱦᱚᱲ ᱚᱸᱰᱮ ᱡᱟᱦᱟᱸ ᱜᱩᱞᱤ ᱵᱟᱹᱨᱩᱫ ᱠᱚ ᱪᱟᱞᱟᱣ ᱟᱠᱟᱫ ᱮᱵᱚᱝ ᱚᱲᱟᱜ ᱠᱚ ᱡᱮᱨᱮᱫ ᱟᱠᱟᱫ, ᱱᱚᱣᱟ ᱛᱮᱦᱮᱧ ᱫᱷᱟᱹᱨᱤᱡ ᱛᱮ ᱡᱟᱦᱟᱱᱟᱜ ᱥᱚᱨᱠᱟᱨᱤ ᱯᱟᱦᱴᱟ ᱥᱮᱫ ᱠᱷᱚᱱ ᱡᱟᱦᱟᱱᱟᱜ ᱨᱚᱠᱚᱢ ᱱᱩᱠᱩᱣᱟᱜ ᱛᱚᱫᱚᱱᱛᱚ ᱞᱮᱠᱟᱱ ᱡᱟᱦᱟᱱᱟᱜ ᱠᱟᱹᱢᱤ ᱵᱟᱞᱮ ᱧᱮᱞ ᱞᱮᱫᱟ᱾ ᱚᱱᱟ ᱠᱷᱟᱹᱛᱤᱨ ᱛᱮ ᱛᱮᱦᱮᱧ ᱦᱟᱭ ᱠᱳᱨᱴ ᱞᱮ ᱦᱮᱡ ᱮᱱᱟ, ᱡᱟᱦᱟᱸᱛᱮ ᱚᱱᱟ 21 ᱛᱟᱹᱨᱤᱠᱷ ᱜᱷᱚᱴᱚᱱᱟ, ᱚᱱᱟ ᱥᱟᱶᱛᱮ ᱡᱟᱦᱟᱸ 3 ᱡᱩᱱ, ᱡᱟᱦᱟᱸ ᱫᱚ ᱤᱧ ᱵᱚᱭᱦᱟ ᱪᱤᱱᱛᱟᱹ ᱦᱟᱸᱥᱫᱟ ᱟᱨ ᱚᱱᱟ ᱥᱟᱶᱛᱮ ᱱᱤᱨᱢᱚᱞ ᱟᱨ ᱫᱤᱞᱤᱯ ᱦᱮᱢᱵᱨᱚᱢ ᱠᱚ ᱠᱤᱰᱱᱟᱯ ᱤᱫᱤ ᱞᱮᱫ ᱠᱚᱣᱟ, ᱱᱩᱠᱤᱱ ᱡᱟᱦᱟᱸ ᱠᱚ ᱫᱟᱞ ᱛᱚᱞ ᱠᱟᱜ ᱠᱚᱣᱟ ᱟᱨ ᱫᱟᱞ ᱛᱚᱞ ᱠᱟᱛᱮ ᱛᱮᱦᱮᱧ ᱫᱷᱟᱹᱨᱤᱡ ᱩᱱᱠᱩᱣᱟᱜ ᱠᱮᱥ ᱦᱚᱸ ᱵᱟᱝ ᱥᱴᱟᱨᱴ ᱞᱮᱱᱟ᱾ ᱟᱨ ᱚᱱᱟ ᱫᱚᱥᱟᱨ ᱠᱟᱛᱮ ᱡᱟᱦᱟᱸ ᱫᱚ 20 ᱛᱟᱹᱨᱤᱠᱷ ᱯᱩᱨᱱᱤᱢᱟ ᱥᱚᱨᱮᱱ, ᱤᱧ ᱚᱲᱟᱜ ᱦᱚᱲ ᱛᱮᱦᱮᱧ ᱥᱳᱱᱟᱯᱩᱨ ᱵᱟᱡᱟᱨ ᱦᱟᱹᱴᱤᱭᱟᱹ ᱠᱷᱚᱱ ᱠᱚ ᱠᱤᱰᱱᱟᱯ ᱤᱫᱤᱭᱮ ᱠᱟᱱ ᱛᱟᱦᱮᱸᱫ, ᱚᱱᱟ ᱠᱮᱥ ᱦᱚᱸ ᱵᱟᱝ ᱥᱴᱟᱨᱴ ᱞᱮᱱ ᱛᱟᱭᱟ ᱮᱵᱚᱝ ᱛᱷᱟᱱᱟ ᱨᱮ ᱠᱮᱥ ᱵᱟᱠᱚ ᱦᱟᱛᱟᱣ ᱞᱮᱫ ᱛᱟᱭᱟ᱾ ᱤᱱᱟᱹ ᱛᱟᱭᱚᱢ 21 ᱛᱟᱹᱨᱤᱠᱷ ᱟᱢᱵᱟᱲᱤ ᱞᱚᱫᱷᱟᱵᱟᱲᱤ ᱟᱹᱛᱩ ᱨᱮ ᱡᱟᱦᱟᱸ ᱠᱚ ᱡᱮᱨᱮᱫ ᱠᱮᱫᱟ, ᱜᱩᱞᱤ ᱵᱟᱹᱨᱩᱫ ᱠᱚ ᱪᱟᱞᱟᱣ ᱠᱮᱫᱟ, ᱚᱱᱟ ᱪᱮᱛᱟᱱ ᱨᱮ ᱯᱩᱞᱤᱥ ᱠᱮᱢᱯ ᱛᱟᱦᱮᱱ ᱛᱩᱞᱩᱡ ᱛᱮᱦᱮᱧ ᱪᱮᱫᱟᱜ ᱚᱸᱰᱮ ᱜᱩᱞᱤ ᱪᱟᱞᱟᱣ ᱮᱱᱟ, ᱚᱠᱚᱭ ᱠᱚ ᱠᱷᱟᱹᱛᱤᱨ ᱛᱮ ᱜᱩᱞᱤ ᱪᱟᱞᱟᱣ ᱮᱱᱟ, ᱱᱚᱣᱟ ᱨᱮᱭᱟᱜ ᱯᱩᱨᱱᱟᱝᱜᱚ ᱛᱚᱫᱚᱱᱛᱚ ᱞᱟᱹᱜᱤᱫ ᱛᱮᱜᱮ ᱛᱮᱦᱮᱧ ᱦᱟᱭ ᱠᱳᱨᱴ ᱨᱮᱞᱤᱧ ᱠᱮᱥ ᱞᱤᱧ ᱯᱷᱟᱭᱤᱞ ᱠᱮᱫᱟ, ᱡᱟᱦᱟᱸ ᱫᱚ ᱚᱸᱰᱮᱱᱟᱜ ᱥᱤᱵᱤᱟᱭ ᱡᱟᱸᱪ ᱨᱮᱭᱟᱜ ᱞᱤᱧ ᱫᱟᱹᱵᱤ ᱟᱠᱟᱫᱼᱟ᱾ ᱟᱨ ᱚᱱᱟ ᱥᱟᱶᱛᱮ ᱟᱨᱦᱚᱸ ᱯᱨᱚᱥᱟᱥᱚᱱ ᱵᱤᱵᱷᱟᱜᱽ ᱠᱚ ᱦᱮᱱᱟᱜ ᱠᱚᱣᱟ, ᱱᱩᱠᱩᱣᱟᱜ ᱠᱟᱹᱢᱤ ᱰᱷᱤᱞᱟᱹ ᱠᱷᱟᱹᱛᱤᱨ ᱛᱮ ᱪᱤᱠᱟᱹᱛᱮ ᱚᱸᱰᱮ ᱠᱮᱥ ᱱᱤᱛ ᱫᱷᱟᱹᱨᱤᱡ ᱵᱟᱝ ᱥᱴᱟᱨᱴᱚᱜ ᱠᱟᱱᱟ ᱥᱮ ᱵᱟᱝ ᱪᱟᱞᱟᱜ ᱠᱟᱱᱟ, ᱚᱱᱟ ᱞᱟᱹᱜᱤᱫ ᱜᱮ ᱛᱮᱦᱮᱧ ᱟᱞᱮ ᱥᱤᱵᱤᱟᱭ ᱡᱟᱸᱪ ᱨᱮᱭᱟᱜ ᱞᱮ ᱫᱟᱹᱵᱤ ᱟᱠᱟᱫᱼᱟ᱾ ᱱᱚᱣᱟ ᱥᱚᱸᱜᱮ ᱛᱮ ᱚᱠᱚᱭ ᱠᱚ ᱡᱚᱲᱤᱛᱚ ᱢᱮᱱᱟᱜ ᱠᱚᱣᱟ, ᱡᱟᱦᱟᱸ ᱚᱱᱟ ᱡᱟᱭᱜᱟ ᱨᱮ ᱵᱮᱥ ᱡᱟᱭᱜᱟ ᱪᱮᱛᱟᱱ ᱨᱮ ᱟᱹᱫᱤᱵᱟᱹᱥᱤ ᱠᱚ ᱢᱮᱱᱟᱜ ᱠᱚᱣᱟ, ᱛᱮᱦᱮᱧ ᱚᱲᱟᱜ ᱫᱩᱣᱟᱹᱨ ᱠᱟᱛᱮ ᱩᱱᱠᱩ ᱚᱲᱟᱜ ᱨᱮ ᱢᱮᱱᱟᱜ ᱛᱟᱦᱮᱱ ᱛᱩᱞᱩᱡ ᱩᱱᱠᱩ ᱚᱸᱰᱮ ᱠᱷᱚᱱ ᱠᱚ ᱞᱟᱜᱟ ᱩᱪᱷᱟᱹᱫᱮᱫ ᱠᱚᱣᱟ, ᱡᱟᱛᱮ ᱩᱱᱠᱩ ᱵᱟᱠᱚ ᱞᱟᱜᱟ ᱩᱪᱷᱟᱹᱫ ᱫᱟᱲᱮᱭᱟᱠᱚ, ᱱᱚᱣᱟ ᱞᱟᱹᱜᱤᱫ ᱛᱮᱜᱮ ᱦᱟᱭ ᱠᱳᱨᱴ ᱨᱮ ᱛᱮᱦᱮᱧ ᱠᱮᱥ ᱯᱷᱟᱭᱤᱞ᱾ ᱤᱱᱟᱹ ᱫᱚᱥᱟᱨ ᱫᱚ ᱦᱩᱭᱱᱟ, ᱚᱱᱟ ᱨᱮ ᱡᱟᱦᱟᱸᱭ ᱠᱚ ᱡᱚᱲᱤᱛᱚ ᱢᱮᱱᱟᱜ ᱠᱚᱣᱟ, ᱩᱱᱠᱩ ᱠᱚ ᱡᱟᱛᱮ ᱱᱚᱣᱟ ᱨᱮ ᱯᱩᱨᱱᱟᱝᱜᱚ ᱛᱚᱫᱚᱱᱛᱚ ᱠᱟᱛᱮ ᱡᱮᱢᱚᱱ ᱩᱱᱠᱩ ᱠᱚᱣᱟᱜ ᱫᱳᱥᱤ ᱠᱚ, ᱚᱠᱚᱭ ᱠᱟᱱᱟ ᱫᱳᱥᱤ, ᱩᱱᱠᱩᱣᱟᱜ ᱵᱤᱪᱟᱹᱨ ᱦᱩᱭᱩᱜ ᱢᱟ᱾ ᱟᱨ ᱡᱟᱦᱟᱸᱭ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱮ ᱢᱮᱱᱫᱟ, ᱛᱮᱦᱮᱧ ᱚᱸᱰᱮᱱ ᱠᱚ ᱦᱚᱲ ᱚᱱᱟ ᱵᱮᱥ ᱡᱟᱭᱜᱟ ᱨᱮ ᱵᱟᱠᱚ ᱧᱟᱢᱟ᱾ ᱪᱤᱠᱟᱹᱛᱮ ᱵᱟᱠᱚ ᱧᱟᱢᱟ, ᱪᱮᱫᱟᱜ ᱵᱟᱠᱚ ᱧᱟᱢᱟ, ᱱᱚᱣᱟ ᱨᱮᱭᱟᱜ ᱜᱮ ᱛᱚᱫᱚᱱᱛᱚ᱾ ᱛᱮᱦᱮᱧ ᱢᱚᱱᱳᱡᱽ ᱦᱟᱸᱥᱫᱟ ᱩᱱᱤ ᱞᱟᱹᱭᱫᱟ, ᱚᱸᱰᱮᱱ ᱠᱚ ᱦᱚᱲᱟᱜ 30,000 ᱴᱟᱠᱟ ᱠᱟᱛᱮ ᱤᱧ ᱯᱚᱭᱥᱟ ᱦᱟᱛᱟᱣ ᱠᱟᱛᱮ ᱤᱧ ᱫᱟᱹᱲ ᱠᱟᱜᱼᱟ, 51 ᱞᱟᱠᱷ ᱴᱟᱠᱟᱧ ᱡᱚᱢ ᱠᱟᱜᱼᱟ, ᱟᱨ ᱤᱧ ᱛᱮᱦᱮᱧ ᱚᱸᱰᱮ ᱤᱧ ᱠᱷᱟᱹᱛᱤᱨ ᱛᱮᱜᱮ ᱚᱸᱰᱮᱱ ᱠᱚ ᱜᱩᱞᱤ ᱵᱟᱹᱨᱩᱫ ᱠᱚ ᱡᱚᱢ ᱠᱟᱜᱼᱟ᱾ ᱱᱚᱣᱟ ᱨᱮᱭᱟᱜ ᱯᱩᱨᱱᱟᱝᱜᱚ ᱛᱚᱫᱚᱱᱛᱚ ᱦᱩᱭᱩᱜ ᱢᱟ, ᱥᱤᱵᱤᱟᱭ ᱢᱟᱫᱽᱫᱷᱚᱢ ᱛᱮ ᱤᱧ ᱠᱷᱚᱡᱽ ᱠᱟᱜᱼᱟ, ᱡᱟᱛᱮ ᱚᱸᱰᱮ ᱛᱮᱦᱮᱧ ᱢᱳᱦᱚᱱ ᱦᱟᱸᱥᱫᱟ ᱛᱤᱱᱟᱹᱜ ᱫᱤᱱᱮ ᱜᱚᱲᱚ ᱟᱠᱟᱱ ᱛᱟᱦᱮᱸᱫ, ᱛᱤᱱᱟᱹᱜ ᱫᱤᱱ ᱠᱚ ᱛᱟᱦᱮᱸ ᱠᱟᱱᱟ, ᱚᱱᱟ ᱥᱮᱸᱜᱮᱞ ᱚᱵᱷᱤᱡᱟᱱ ᱩᱱᱟᱹᱜ ᱫᱤᱱ ᱜᱩᱞᱤ ᱵᱟᱹᱨᱩᱫ ᱵᱟᱠᱚ ᱡᱚᱢ ᱞᱮᱫᱟ᱾ ᱚᱠᱟ ᱦᱤᱞᱳᱜ ᱢᱳᱦᱚᱱ ᱦᱟᱸᱥᱫᱟ ᱱᱚᱣᱟ ᱟᱞᱮ ᱥᱟᱥᱯᱮᱱᱰ ᱟᱠᱟᱫ ᱞᱮᱭᱟ, ᱟᱨ ᱟᱞᱮ ᱥᱟᱥᱯᱮᱱᱰ ᱦᱚᱪᱚ ᱠᱟᱛᱮ ᱜᱮ ᱛᱟᱨᱯᱚᱨᱮ ᱱᱚᱣᱟ ᱪᱚᱠᱨᱟᱱᱛᱚ ᱟᱞᱮ ᱞᱮ ᱢᱚᱱᱮᱭᱮᱫᱟ, ᱟᱨ ᱚᱱᱟ ᱠᱷᱟᱹᱛᱤᱨ ᱛᱮᱦᱮᱧ ᱚᱸᱰᱮᱱ ᱠᱚ ᱜᱩᱞᱤ ᱵᱟᱹᱨᱩᱫ ᱩᱱᱠᱩ ᱪᱮᱛᱟᱱ ᱨᱮ, ᱟᱹᱫᱤᱵᱟᱹᱥᱤ ᱪᱮᱛᱟᱱ ᱦᱟᱢᱞᱟ ᱦᱩᱭ ᱠᱟᱱᱟ᱾ ᱟᱫᱚ ᱱᱚᱣᱟ ᱜᱮ ᱡᱮᱢᱚᱱ ᱥᱤᱵᱤᱟᱭ ᱡᱟᱸᱪ ᱦᱩᱭᱩᱜ ᱢᱟ, ᱚᱠᱚᱭ ᱱᱚᱣᱟ ᱥᱚᱸᱜᱮ ᱤᱱᱵᱷᱚᱞᱵᱷ ᱢᱮᱱᱟᱜ ᱠᱚᱣᱟ ᱟᱨ ᱚᱠᱚᱭ ᱠᱚ ᱱᱚᱣᱟ ᱨᱮ ᱡᱚᱲᱤᱛᱚ ᱢᱮᱱᱟᱜ ᱠᱚᱣᱟ, ᱯᱩᱨᱱᱟᱝᱜᱚ ᱛᱚᱫᱚᱱᱛᱚ ᱦᱩᱭᱩᱜ ᱢᱟ᱾ ᱟᱨ ᱱᱚᱣᱟ ᱞᱟᱹᱜᱤᱫ ᱛᱮᱜᱮ ᱟᱨ ᱯᱨᱚᱥᱟᱥᱚᱱ ᱱᱚᱣᱟ ᱨᱮ ᱪᱮᱫᱟᱜ ᱱᱤᱛ ᱫᱷᱟᱹᱨᱤᱡ ᱵᱟᱠᱚ ᱛᱚᱫᱚᱱᱛᱚᱭᱮᱫᱟ, ᱪᱮᱫᱟᱜ ᱯᱨᱚᱥᱟᱥᱚᱱ ᱛᱤᱱᱟᱹᱜ ᱪᱮᱫᱟᱜ ᱠᱚ ᱰᱷᱤᱞᱟᱹᱢᱤᱫᱟ, ᱪᱮᱫ ᱢᱮᱱᱟᱜᱼᱟ, ᱱᱚᱣᱟ ᱞᱟᱹᱜᱤᱫ ᱜᱮ ᱥᱤᱵᱤᱟᱭ ᱡᱟᱸᱪ᱾ ᱟᱨ ᱱᱚᱣᱟ ᱡᱟᱦᱟᱸ ᱛᱤᱱᱟᱹᱜ ᱱᱚᱣᱟ ᱦᱟᱭ ᱠᱳᱨᱴ ᱨᱮ ᱡᱩᱫᱤ ᱵᱤᱪᱟᱹᱨ ᱞᱮ ᱛᱟᱺᱜᱤᱭᱮᱫᱟ, ᱱᱚᱣᱟ ᱵᱚᱱ ᱛᱟᱺᱜᱤ ᱵᱚᱱ ᱛᱟᱦᱮᱱᱟ, ᱚᱠᱚᱭ ᱠᱚ ᱱᱚᱣᱟ ᱨᱮ ᱢᱮᱱᱟᱜ ᱠᱚᱣᱟ ᱟᱨ ᱚᱠᱚᱭ ᱠᱚ ᱱᱚᱣᱟ ᱨᱮ ᱤᱱᱵᱷᱚᱞᱵᱷ ᱢᱮᱱᱟᱜ ᱠᱚᱣᱟ ᱟᱨ ᱚᱠᱚᱭ ᱠᱚ ᱱᱚᱣᱟ ᱨᱮ ᱥᱟᱹᱦᱤ ᱟᱨ ᱵᱟᱹᱲᱤᱡ, ᱱᱚᱣᱟ ᱨᱮᱜᱮ ᱵᱤᱪᱟᱹᱨ ᱯᱩᱥᱴᱟᱹᱣ ᱨᱮᱵᱚᱱ ᱛᱟᱺᱜᱤ ᱵᱚᱱ ᱛᱟᱦᱮᱱᱟ ᱫᱤᱥᱚᱢ ᱦᱚᱲ᱾ ᱤᱱᱟᱹ ᱫᱚᱥᱟᱨ ᱫᱚ ᱦᱩᱭᱱᱟ, ᱟᱭᱢᱟ ᱦᱚᱲ ᱜᱮ ᱚᱸᱰᱮ ᱠᱚ ᱜᱚᱲᱚ ᱟᱠᱟᱱᱟ ᱠᱤᱪᱨᱤᱡ ᱠᱷᱟᱹᱰᱩᱣᱟᱹᱜ ᱡᱚᱢ ᱧᱩ ᱤᱫᱤ ᱠᱟᱛᱮ, ᱱᱩᱠᱩ ᱦᱚᱸ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱨ ᱜᱚᱲᱚ ᱯᱮ ᱛᱟᱦᱮᱱᱟ, ᱚᱱᱟ ᱛᱮᱜᱮ ᱟᱹᱞᱤᱧ ᱛᱮᱦᱮᱧ ᱩᱱᱠᱩ ᱦᱚᱲ ᱵᱟᱧᱪᱟᱣ ᱞᱟᱹᱜᱤᱫ ᱜᱮ ᱦᱟᱭ ᱠᱳᱨᱴ ᱞᱤᱧ ᱫᱟᱨᱚᱥᱛᱷᱚ ᱟᱠᱟᱱᱟ᱾ ᱱᱚᱣᱟ ᱞᱟᱹᱜᱤᱫ ᱫᱤᱥ ᱦᱩᱫᱤᱥ ᱛᱮ ᱟᱯᱮᱭᱟᱜ ᱵᱩᱫᱽᱫᱷᱤ ᱜᱚᱲᱚ ᱦᱚᱸ ᱥᱚᱸᱜᱮ ᱡᱮᱢᱚᱱ ᱛᱟᱦᱮᱱ ᱯᱮ ᱟᱹᱞᱤᱧ ᱥᱟᱶᱛᱮ, ᱚᱱᱟ ᱞᱤᱧ ᱜᱚᱲᱚ ᱞᱤᱧ ᱠᱷᱚᱡᱽ ᱠᱟᱱᱟ᱾ ᱟᱨ ᱫᱚᱥᱟᱨ ᱠᱟᱛᱷᱟ ᱫᱚ ᱚᱸᱰᱮ ᱡᱟᱦᱟᱸᱭ ᱮᱢᱮᱞᱮ ᱮᱢᱯᱤ, ᱡᱟᱦᱟᱸᱭ ᱵᱟᱨ ᱦᱚᱲ ᱮᱢᱮᱞᱮ, ᱵᱟᱨᱭᱟ ᱮᱢᱮᱞᱮ ᱮᱵᱚᱝ ᱵᱟᱨᱭᱟ ᱮᱢᱯᱤ ᱠᱤᱱ ᱪᱟᱞᱟᱣ ᱞᱮᱱᱟ, ᱩᱱᱠᱤᱱ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱤᱱᱟᱹ ᱥᱟᱶ ᱠᱟᱛᱮ ᱟᱭᱢᱟ ᱮᱢᱯᱤ ᱯᱚᱪᱷᱤᱢ ᱵᱟᱝᱞᱟ ᱨᱮ ᱦᱮᱱᱟᱜ ᱠᱚᱣᱟ, ᱮᱢᱮᱞᱮ ᱦᱮᱱᱟᱜ ᱠᱚᱣᱟ, ᱛᱮᱦᱮᱧ ᱫᱷᱟᱹᱨᱤᱡ ᱵᱟᱠᱚ ᱪᱟᱞᱟᱣ ᱞᱮᱱᱟ, ᱮᱵᱚᱝ ᱢᱤᱫ ᱠᱟᱛᱷᱟ ᱦᱚᱸ ᱵᱟᱠᱚ ᱨᱚᱲ ᱞᱮᱫᱟ᱾ ᱱᱩᱠᱩ ᱟᱹᱫᱤᱵᱟᱹᱥᱤ ᱧᱩᱛᱩᱢ ᱛᱮ ᱮᱢᱮᱞᱮ ᱮᱢᱯᱤ ᱨᱤᱡᱟᱨᱵᱷ ᱥᱤᱴ ᱨᱮᱠᱚ ᱛᱤᱸᱜᱩ ᱟᱠᱟᱱᱟ᱾ ᱟᱨ ᱛᱮᱦᱮᱧ ᱚᱱᱟ ᱨᱤᱡᱟᱨᱵᱷ ᱥᱤᱴ ᱨᱮ ᱛᱤᱸᱜᱩ ᱠᱟᱛᱮ ᱟᱠᱚᱣᱟᱜ ᱯᱷᱮᱢᱮᱞᱤ ᱥᱚᱝᱥᱟᱨ ᱨᱮ ᱨᱮᱥ ᱢᱚᱥᱛᱤ ᱨᱮ ᱦᱮᱱᱟᱜ ᱠᱚᱣᱟ᱾ ᱟᱹᱫᱤᱵᱟᱹᱥᱤ ᱨᱮ ᱛᱮᱦᱮᱧ ᱱᱟᱦᱟᱪᱟᱨ ᱚᱛᱛᱟᱪᱟᱨ ᱨᱮ ᱢᱤᱫ ᱠᱟᱛᱷᱟ ᱦᱚᱸ ᱵᱟᱠᱚ ᱨᱚᱲ ᱞᱮᱫᱟ᱾ ᱱᱚᱣᱟ ᱫᱚ ᱩᱱᱠᱩ ᱞᱟᱹᱜᱤᱫ ᱫᱚ ᱟᱹᱰᱤ ᱢᱟᱨᱟᱝ ᱟᱹᱞᱤᱧ ᱞᱟᱡᱟᱣ ᱯᱟᱲᱟ, ᱱᱚᱣᱟ ᱫᱤᱥᱚᱢ ᱨᱮᱭᱟᱜ ᱞᱟᱡᱟᱣ ᱞᱤᱧ ᱢᱚᱱᱮᱭᱮᱫᱟ᱾ ᱚᱱᱠᱟᱱ ᱮᱢᱮᱞᱮ ᱮᱢᱯᱤ ᱵᱟᱝ ᱛᱟᱦᱮᱱ ᱜᱮ ᱴᱷᱤᱠ᱾ ᱟᱫᱚ ᱱᱚᱣᱟ ᱜᱮ ᱫᱤᱥᱚᱢ ᱦᱚᱲ ᱥᱟᱢᱟᱝ ᱨᱮ ᱩᱱᱠᱩ ᱮᱢᱮᱞᱮ ᱮᱢᱯᱤᱭᱟᱜ ᱦᱚᱸ ᱵᱤᱪᱟᱹᱨ ᱫᱚᱦᱚᱭ ᱛᱟᱵᱚᱱ ᱯᱮ, ᱪᱮᱫ ᱞᱮᱠᱟᱱ ᱮᱢᱮᱞᱮ ᱮᱢᱯᱤ ᱠᱟᱱᱟ ᱠᱚ, ᱟᱹᱫᱤᱵᱟᱹᱥᱤᱭᱟᱜ ᱨᱤᱡᱟᱨᱵᱷ ᱥᱤᱴ ᱨᱮ ᱡᱤᱛᱟᱹᱣ ᱠᱟᱛᱮ ᱛᱮᱦᱮᱧ ᱟᱹᱫᱤᱵᱟᱹᱥᱤᱭᱟᱜ ᱠᱟᱛᱷᱟ ᱢᱤᱫ ᱠᱟᱛᱷᱟ ᱦᱚᱸ ᱵᱟᱠᱚ ᱨᱚᱲ ᱮᱫᱟ᱾ ᱟᱫᱚ ᱱᱚᱝᱠᱟᱱᱟᱜ ᱜᱮ ᱟᱹᱞᱤᱧ ᱱᱚᱣᱟ ᱵᱤᱪᱟᱹᱨ ᱥᱟᱹᱦᱤᱭᱟᱜ ᱧᱟᱢ ᱞᱟᱹᱜᱤᱫ ᱢᱟᱠᱚ ᱚᱸᱰᱮᱱ ᱠᱚ ᱟᱹᱫᱤᱵᱟᱹᱥᱤ ᱡᱟᱦᱟᱸ ᱫᱚ ᱵᱷᱮᱥ ᱡᱟᱭᱜᱟ ᱪᱮᱛᱟᱱ ᱠᱟᱱᱟ, ᱟᱨ ᱚᱱᱟ ᱵᱷᱮᱥ ᱡᱟᱭᱜᱟ ᱪᱮᱛᱟᱱ ᱨᱮᱠᱚ ᱚᱲᱟᱜ ᱠᱟᱱᱟ, ᱫᱩᱣᱟᱹᱨ ᱠᱟᱱᱟ ᱠᱚ, ᱩᱱᱠᱩ ᱚᱱᱟ ᱵᱤᱪᱟᱹᱨ ᱥᱟᱹᱨᱤᱱᱟᱜ ᱠᱚ ᱧᱟᱢ ᱢᱟ, ᱱᱚᱣᱟ ᱵᱤᱪᱟᱹᱨ ᱜᱮᱞᱤᱧ ᱫᱟᱹᱵᱤ ᱠᱮᱫᱟ᱾ ᱱᱚᱣᱟ ᱵᱤᱪᱟᱹᱨ ᱞᱤᱧ ᱠᱮᱥ ᱞᱤᱧ ᱯᱷᱟᱭᱤᱞ ᱠᱮᱫᱟ ᱛᱮᱦᱮᱧ᱾ ᱟᱨ ᱱᱚᱣᱟ ᱠᱮᱥ ᱨᱮᱭᱟᱜ ᱥᱤᱵᱤᱞ ᱥᱚᱲᱚᱢ ᱢᱩᱪᱟᱹᱫ ᱛᱟᱺᱜᱤ ᱨᱮᱵᱚᱱ ᱛᱟᱦᱮᱱᱟ ᱡᱚᱛᱚ ᱦᱚᱲ᱾ ᱚᱠᱚᱭ ᱠᱟᱱᱟ ᱫᱩᱥᱤᱫᱟᱨ, ᱩᱱᱤ ᱥᱟᱹᱨᱤᱱᱟᱜ ᱩᱰᱩᱠᱚᱜ ᱢᱟᱭ᱾ ᱟᱨ ᱵᱟᱪᱟᱣ ᱠᱚᱢᱤᱴᱤ ᱧᱩᱛᱩᱢ ᱛᱮ ᱚᱠᱚᱭ ᱵᱟᱪᱟᱣ ᱜᱚᱡ ᱠᱚ ᱞᱟᱹᱜᱤᱫ ᱠᱩᱨᱩᱢᱩᱴᱩ ᱠᱟᱱᱟ, ᱰᱟᱦᱟᱨ ᱨᱮ ᱟᱱᱫᱳᱞᱚᱱ ᱠᱟᱱᱟ, ᱩᱱᱠᱩ ᱛᱮᱦᱮᱧ ᱯᱚᱭᱥᱟ ᱦᱟᱛᱟᱣ ᱦᱚᱪᱚ ᱠᱟᱛᱮ, ᱢᱩᱥᱞᱟᱹ ᱯᱚᱭᱥᱟ ᱦᱟᱛᱟᱣ ᱦᱚᱪᱚ ᱠᱟᱛᱮ ᱛᱮᱦᱮᱧ ᱞᱮᱵᱟᱨ ᱤᱭᱩᱱᱤᱭᱚᱱ ᱠᱚᱨᱮ ᱟᱨ ᱮᱥᱰᱤᱳ ᱠᱚᱨᱮ ᱠᱚ ᱪᱟᱞᱟᱜ ᱠᱟᱱᱟ ᱟᱨ ᱠᱚ ᱞᱟᱹᱭᱫᱟ ᱟᱹᱫᱤᱵᱟᱹᱥᱤ ᱞᱟᱹᱜᱤᱫ ᱞᱮ ᱠᱷᱚᱡᱚᱜ ᱠᱟᱱᱟ᱾ ᱩᱱᱠᱩ ᱜᱮ ᱵᱟᱪᱟᱣ ᱠᱚᱢᱤᱴᱤ ᱠᱚ ᱛᱟᱦᱮᱸ ᱠᱟᱱᱟ ᱢᱤᱫ ᱫᱤᱱ, ᱩᱱᱠᱩ ᱜᱮ ᱵᱟᱪᱟᱣ ᱠᱚᱢᱤᱴᱤ ᱛᱮᱦᱮᱧ ᱠᱚ ᱟᱹᱠᱷᱨᱤᱧ ᱠᱟᱱᱟ ᱟᱨ ᱩᱱᱠᱩ ᱠᱷᱟᱹᱛᱤᱨ ᱛᱮᱜᱮ ᱛᱮᱦᱮᱧ ᱚᱸᱰᱮᱱ ᱠᱚ ᱦᱚᱲ ᱫᱟᱞ ᱠᱚ ᱡᱚᱢ ᱮᱫᱟ᱾ ᱱᱚᱣᱟ ᱨᱮᱭᱟᱜ ᱜᱮ ᱥᱤᱵᱤᱟᱭ ᱡᱟᱡᱽ ᱦᱮᱡ ᱞᱮᱱᱠᱷᱟᱱ ᱜᱮ ᱟᱵᱚ ᱥᱟᱹᱨᱤ ᱚᱠᱚᱭ ᱫᱳᱥᱤ ᱠᱟᱱᱟ ᱠᱚ ᱱᱚᱣᱟ ᱵᱚᱱ ᱫᱤᱥᱚᱢ ᱦᱚᱲ ᱥᱟᱢᱟᱝ ᱨᱮ ᱥᱟᱯᱟᱜᱼᱟ᱾ ᱢᱟ ᱛᱟᱦᱚᱞᱮ ᱫᱤᱥᱚᱢ ᱦᱚᱲ ᱴᱷᱮᱱ ᱟᱹᱞᱤᱧ ᱱᱤᱭᱟᱹ ᱜᱮ ᱢᱮᱱ ᱠᱟᱛᱮ ᱛᱮᱦᱮᱧᱟᱜ ᱱᱚᱣᱟ ᱦᱟᱭ ᱠᱳᱨᱴ ᱨᱮ ᱞᱤᱧ ᱥᱮᱴᱮᱨ ᱟᱠᱟᱱᱟ, ᱦᱟᱭ ᱠᱳᱨᱴ ᱨᱮᱭᱟᱜ ᱵᱤᱪᱟᱹᱨ ᱞᱤᱧ ᱫᱚᱦᱚ ᱠᱮᱫᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱛᱚᱵᱮ ᱡᱚᱦᱟᱨ ᱜᱮ ᱜᱚᱢᱠᱮ᱾